ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱰᱟᱭᱨᱮᱠᱴᱚᱨ ᱠᱟᱞᱤ᱾ ᱟᱞᱮ ᱱᱚᱣᱟ ᱞᱳ ᱵᱟᱡᱮᱴ ᱟᱞᱵᱟᱢ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱯᱚᱭᱥᱟ ᱯᱚᱛᱨᱚ ᱠᱚ ᱚᱵᱷᱟᱵ ᱜᱮᱭᱟ ᱥᱮ ᱱᱟᱥᱮᱱᱟᱜ, ᱚᱱᱟ ᱠᱷᱟᱹᱛᱤᱨ ᱛᱮ ᱞᱳ ᱵᱟᱡᱮᱴ ᱛᱮ ᱟᱞᱵᱟᱢ ᱮᱦᱚᱵ ᱦᱩᱭ ᱠᱟᱱᱟ᱾ ᱟᱨ ᱟᱥᱟᱭᱟᱹᱧ ᱥᱟᱱᱟᱢ ᱦᱚᱲ ᱜᱮᱯᱮ ᱠᱩᱥᱤᱭᱟᱜᱼᱟ ᱟᱨ ᱧᱮᱞᱟᱯᱮ, ᱤᱱᱡᱚᱭᱟᱯᱮ, ᱴᱷᱤᱠ ᱢᱮᱱᱟᱜᱼᱟ? ᱛᱚᱵᱮ ᱫᱮᱞᱟ ᱵᱚᱱ ᱥᱩᱴᱤᱝ ᱵᱚᱱ ᱮᱛᱚᱦᱚᱵ ᱞᱮᱜᱮ᱾ ᱦᱤᱨᱳ ᱦᱤᱨᱳᱭᱤᱱ, ᱫᱮᱞᱟ ᱫᱟᱹᱲ ᱠᱟᱛᱮ ᱦᱤᱡᱩᱜ ᱵᱤᱱ᱾ ᱦᱮᱸ ᱢᱮᱰᱟᱢ, ᱥᱮᱱᱚᱜ ᱠᱟᱱᱟᱞᱤᱧ᱾ ᱱᱚᱜᱼᱚᱭ ᱞᱤᱧ ᱥᱮᱴᱮᱨ ᱮᱱᱟ ᱢᱮᱰᱟᱢ᱾ ᱥᱮᱴᱮᱨ ᱱᱟᱞᱤᱧ᱾ ᱥᱮᱴᱮᱨ ᱱᱟᱞᱤᱧ᱾ ᱟᱹᱵᱤᱱ ᱫᱚ ᱪᱮᱫ ᱵᱤᱱ ᱵᱷᱟᱹᱵᱤᱭᱟ? ᱟᱹᱵᱤᱱᱟᱜ ᱫᱟᱹᱲ ᱥᱤᱱ ᱪᱟᱹᱞᱩ ᱟᱠᱟᱱᱟ᱾ ᱱᱤᱛ ᱠᱷᱚᱱᱟᱜ ᱜᱮᱵᱤᱱ ᱫᱟᱹᱲᱮᱜᱼᱟ ᱥᱞᱳ ᱢᱳᱥᱚᱱ ᱛᱮ᱾ ᱦᱳᱭ, ᱟᱫᱚᱧ ᱵᱷᱟᱹᱵᱤᱭᱮᱜᱼᱟ, ᱠᱮᱢᱮᱨᱟ ᱠᱚᱯᱮ ᱫᱮᱠᱷᱟᱣ ᱠᱟᱜᱼᱟ ᱯᱟᱞᱮ᱾ ᱵᱟᱝ ᱚᱱ ᱟᱠᱟᱱ ᱛᱮ ᱠᱮᱢᱮᱨᱟ ᱫᱚ? ᱵᱟᱝᱟ, ᱵᱟᱝᱟ, ᱟᱹᱵᱤᱱ ᱞᱟᱹᱜᱤᱫ ᱛᱮᱫᱚ ᱟᱹᱣᱨᱤ ᱚᱱᱚᱜᱼᱟ᱾ ᱟᱹᱵᱤᱱ ᱞᱟᱹᱜᱤᱫ ᱛᱮ ᱠᱮᱢᱮᱨᱟ ᱫᱚ ᱟᱹᱣᱨᱤ, ᱱᱚᱜᱼᱚᱭ ᱡᱮ ᱵᱮᱠᱟᱨᱤᱧ ᱫᱟᱹᱲ ᱠᱮᱜᱼᱟ, ᱚᱱᱟ ᱥᱚᱴ ᱫᱚ ᱵᱟᱝ ᱠᱟᱱᱟ᱾ ᱤᱧ ᱜᱮ ᱱᱚᱜᱼᱚ ᱱᱚᱝᱠᱟᱧ ᱛᱟᱲᱟᱢ ᱠᱮᱜᱼᱟ, ᱚᱱᱟ ᱫᱚ ᱵᱟᱝ ᱠᱟᱱᱟ᱾ ᱚᱱᱟ ᱫᱚ ᱵᱟᱝ ᱠᱟᱱᱟ, ᱟᱹᱵᱤᱱᱟᱜ ᱫᱚ ᱱᱮᱠᱥᱴ ᱨᱮ᱾ ᱫᱚᱥᱨᱟ ᱛᱚ᱾ ᱪᱚᱞᱚ, ᱞᱳᱠᱮᱥᱚᱱ ᱵᱚ ᱵᱚᱫᱚᱞ ᱜᱮ ᱱᱤᱛᱚᱜ ᱫᱚ᱾ ᱥᱴᱟᱨᱴ ᱟᱵᱚᱱ᱾ ᱦᱳᱭ, ᱥᱴᱟᱨᱴ ᱟᱵᱚᱱ᱾ ᱦᱮᱸ? ᱦᱮᱸ᱾ ᱢᱮᱰᱟᱢ, ᱢᱮᱰᱟᱢ᱾ ᱦᱮᱸ᱾ ᱢᱮᱰᱟᱢ᱾ ᱦᱮᱸ, ᱞᱟᱹᱭ ᱢᱮ᱾ ᱢᱮᱰᱟᱢ, ᱱᱚᱜᱼᱚ ᱱᱟ ᱞᱳᱠᱮᱥᱚᱱ ᱟᱹᱰᱤ ᱵᱷᱟᱹᱜᱤ ᱵᱩᱡᱷᱟᱹᱜ ᱠᱟᱱᱟ᱾ ᱦᱮᱸ᱾ ᱦᱮᱸ᱾ ᱞᱳᱠᱮᱥᱚᱱ ᱫᱚ ᱟᱹᱰᱤ ᱱᱚᱜᱼᱚ ᱵᱷᱟᱹᱜᱤ ᱱᱟ ᱵᱩᱡᱷᱟᱹᱜ᱾ ᱞᱳᱠᱮᱥᱚᱱ ᱟᱹᱰᱤ ᱵᱷᱟᱹᱜᱤ ᱵᱩᱡᱷᱟᱹᱜ ᱠᱟᱱᱟ᱾ ᱱᱚᱰᱮ ᱜᱮ ᱱᱚᱣᱟ ᱥᱚᱴ ᱦᱟᱛᱟᱣ ᱫᱚ ᱟᱹᱰᱤ ᱵᱷᱟᱹᱜᱤ ᱵᱩᱡᱷᱟᱹᱜᱼᱟ᱾ ᱱᱚᱰᱮ, ᱦᱮᱸ? ᱱᱚᱰᱮ ᱜᱮ ᱦᱟᱛᱟᱣ ᱟᱵᱚᱱ ᱥᱚᱴ᱾ ᱦᱟᱛᱟᱣ ᱦᱩᱭᱩᱜᱼᱟ᱾ ᱦᱮᱸ? ᱦᱮᱸ᱾ ᱪᱮᱫ ᱠᱟᱱᱟ ᱥᱤᱱ ᱢᱟᱥᱮ? ᱥᱤᱱ ᱵᱟ? ᱦᱳᱭ᱾ ᱥᱤᱱ ᱫᱚ ᱯᱩᱭᱞᱩ ᱦᱩᱭᱩᱜ ᱠᱟᱱᱟ᱾ ᱦᱮᱸ᱾ ᱦᱤᱨᱳ ᱱᱚᱛᱮ ᱠᱷᱚᱱ ᱫᱟᱹᱲ ᱠᱟᱛᱮ ᱦᱤᱡᱩᱜᱼᱟᱭ᱾ ᱟᱪᱪᱷᱟ᱾ ᱦᱤᱨᱳᱭᱤᱱ ᱱᱚᱛᱮ ᱠᱷᱚᱱ ᱫᱟᱹᱲ ᱠᱟᱛᱮ ᱦᱤᱡᱩᱜᱼᱟᱭ᱾ ᱟᱪᱪᱷᱟ᱾ ᱛᱟᱞᱟ ᱢᱤᱰᱤᱞ ᱨᱮ ᱦᱮᱸ᱾ ᱦᱤᱨᱳ ᱦᱤᱨᱳᱭᱤᱱᱮ ᱛᱩᱞᱮᱭᱟ ᱟᱨᱮ ᱟᱹᱪᱩᱨᱚᱜᱼᱟ᱾ ᱟᱪᱪᱷᱟ, ᱟᱪᱪᱷᱟ᱾ ᱛᱩᱞ ᱟᱛᱮᱫ ᱮ ᱟᱹᱪᱩᱨᱚᱜᱼᱟ᱾ ᱢᱟᱱᱮ ᱦᱤᱨᱳᱭᱤᱱ ᱟᱨ ᱦᱤᱨᱳ ᱫᱟᱹᱲ ᱠᱟᱛᱮᱫ ᱠᱤᱱ ᱦᱤᱡᱩᱜᱼᱟ᱾ ᱪᱮᱫ ᱮ ᱢᱮᱱ ᱠᱮᱭᱟ? ᱫᱤᱡᱩᱜᱼᱟ᱾ ᱪᱮᱫ ᱡᱚᱢ ᱠᱟᱛᱮᱢ ᱦᱮᱡ ᱟᱠᱟᱱ ᱛᱮᱢ ᱫᱤᱡᱩᱜ ᱠᱟᱱᱟ? ᱵᱟᱝᱟ ᱢᱟ, ᱱᱤᱛᱚᱜ ᱫᱚ ᱟᱨ ᱚᱠᱚᱭ ᱡᱚᱢᱟᱜ ᱮᱢᱟᱢᱟ, ᱟᱢᱮᱢ ᱫᱤᱡᱩᱜ ᱠᱟᱱᱟ? ᱫᱤᱡᱩᱜ ᱠᱟᱱᱟ, ᱫᱤᱡᱩᱜ ᱠᱟᱱᱟᱧ ᱞᱟᱹᱭ ᱠᱮᱫ ᱛᱮ᱾ ᱱᱩᱭ ᱫᱚ ᱠᱟᱹᱞᱤ ᱜᱮᱫᱚᱭ᱾ ᱠᱟᱹᱞᱤ ᱰᱟᱭᱨᱮᱠᱴᱚᱨ ᱚᱠᱚᱭ ᱠᱚ ᱫᱚᱦᱚ ᱠᱮᱫᱮᱭᱟ ᱱᱩᱭ ᱫᱚ? ᱟᱢ ᱠᱟᱹᱞᱤ ᱰᱟᱭᱨᱮᱠᱴᱚᱨ ᱫᱚ ᱵᱟᱢ ᱟᱸᱡᱚᱢ ᱧᱟᱢᱮᱫ? ᱪᱮᱫ ᱮᱢ ᱢᱮᱱ ᱠᱮᱭᱟ? ᱢᱟᱢᱟ, ᱤᱧ ᱠᱟᱹᱞᱤ᱾ ᱤᱧ ᱠᱟᱹᱞᱤ᱾ ᱵᱟᱝᱟ, ᱠᱟᱹᱞᱤ ᱫᱚ ᱵᱟᱝ᱾ ᱵᱟᱹᱞᱤ, ᱫᱚᱨᱭᱟ ᱵᱟᱹᱞᱤ᱾ ᱵᱟᱹᱞᱤ᱾ ᱫᱚᱨᱭᱟ ᱵᱟᱹᱞᱤ ᱨᱮ ᱱᱚᱣᱟ ᱥᱤᱱ ᱵᱚᱱ ᱥᱩᱴᱤᱝ ᱞᱮᱠᱷᱟᱱ ᱱᱟᱯᱟᱭ ᱠᱚᱜᱼᱟ᱾ ᱚᱱᱟ ᱠᱟᱛᱷᱟ᱾ ᱦᱳᱭ, ᱚᱱᱟ ᱠᱟᱛᱷᱟ᱾ ᱟᱪᱪᱷᱟ, ᱴᱷᱤᱠ ᱜᱮᱭᱟ᱾ ᱦᱮᱸ᱾ ᱟᱨ ᱫᱚᱨᱭᱟ ᱵᱟᱹᱞᱤ ᱫᱚ ᱱᱮᱠᱥᱴ ᱤᱭᱟᱹ ᱨᱮᱵᱚᱱ ᱧᱮᱞᱟ᱾ ᱦᱮᱸ, ᱦᱮᱸ᱾ ᱱᱤᱛᱚᱝ ᱫᱚ ᱱᱚᱣᱟ ᱥᱤᱱ ᱵᱚ ᱠᱚᱨᱟᱣ ᱞᱮᱜᱮ᱾ ᱟᱪᱪᱷᱟ᱾ ᱥᱮ ᱪᱮᱫ ᱵᱤᱱ ᱢᱮᱱᱮᱫᱼᱟ? ᱦᱮᱸ, ᱦᱮᱸ᱾ ᱠᱮᱢᱮᱨᱟᱢᱮᱱ, ᱦᱮᱸ᱾ ᱨᱮᱰᱤ ᱛᱚ? ᱨᱮᱰᱤ ᱜᱮᱭᱟ ᱤᱱᱟᱹ ᱫᱚ᱾ ᱥᱚᱴ ᱵᱚᱱ ᱮᱛᱚᱦᱚᱵ ᱞᱮᱜᱮ᱾ ᱴᱷᱤᱠ ᱜᱮᱭᱟ ᱛᱚᱵᱮ, ᱦᱮᱸ᱾ ᱦᱮᱸ, ᱢᱟ᱾ ᱢᱟᱥᱮ, ᱟᱢ ᱫᱚ ᱱᱚᱝᱠᱟᱛᱮ ᱦᱤᱨᱳᱭᱤᱱ ᱜᱮᱢ ᱡᱚᱠᱷᱚᱢ ᱪᱟᱵᱟᱭᱟ᱾ ᱦᱮᱸ᱾ ᱦᱤᱨᱳᱭᱤᱱ ᱜᱮᱢ ᱡᱚᱠᱷᱚᱢ ᱪᱟᱵᱟᱭᱟ᱾ ᱢᱮᱰᱟᱢ, ᱪᱮᱫ ᱤᱧ ᱞᱟᱹᱭᱟ, ᱱᱩᱭ ᱱᱩᱱᱟᱹᱜ ᱮ ᱦᱟᱢᱟᱞ ᱠᱟᱱᱟ, ᱡᱮᱢᱚᱱ 50 ᱠᱤᱞᱳ ᱫᱷᱤᱨᱤ᱾ ᱪᱮᱫ ᱤᱧ ᱢᱮᱱᱟ? ᱦᱮᱸ᱾ ᱟᱹᱪᱩᱨᱮ ᱠᱟᱱ ᱛᱟᱦᱮᱸᱫ, ᱦᱮᱸ᱾ ᱟᱹᱰᱤ ᱵᱷᱟᱹᱜᱤ ᱥᱤᱱ ᱪᱟᱹᱞᱩ ᱞᱮᱱᱟ᱾ ᱟᱪᱪᱷᱟ᱾ ᱡᱩᱫᱤ ᱚᱱᱟ ᱯᱩᱛᱷᱟᱹ ᱛᱮ ᱡᱟᱦᱟᱸ ᱞᱮᱠᱟᱢ ᱟᱹᱪᱩᱨᱮ ᱠᱟᱱ ᱛᱟᱦᱮᱸᱫ, ᱦᱮᱸ᱾ ᱚᱱᱟ ᱡᱩᱫᱤ ᱠᱚᱱᱴᱤᱱᱤᱭᱩᱢ ᱟᱹᱪᱩᱨ ᱯᱩᱨᱟᱹᱣ ᱞᱮᱠᱷᱟᱱ ᱟᱪᱪᱷᱟ, ᱛᱚᱵᱮ ᱢᱟᱧ ᱪᱟᱹᱰᱤᱨ ᱩᱛᱟᱹᱨ ᱠᱮ᱾ ᱟᱹᱰᱤ ᱵᱷᱟᱹᱜᱤ ᱜᱟᱱ ᱠᱚᱜᱼᱟ᱾ ᱪᱤᱠᱟᱹᱛᱮ? ᱡᱩᱫᱤᱢ ᱪᱟᱹᱰᱤᱨ ᱠᱮᱭᱟ, ᱦᱮᱸ᱾ ᱚᱱᱟ ᱯᱮᱱᱴ ᱵᱷᱤᱛᱤᱨ ᱨᱮ ᱛᱟᱦᱮᱸ ᱠᱚᱜᱼᱟ, ᱦᱮᱸ᱾ ᱚᱱᱟ ᱢᱟ ᱫᱚᱨᱥᱚᱠ ᱵᱟᱠᱚ ᱧᱮᱞ ᱠᱮᱭᱟ, ᱦᱮᱸ᱾ ᱥᱮ ᱵᱟᱝ? ᱠᱤᱱᱛᱩ ᱥᱤᱱ ᱴᱟ ᱯᱩᱨᱟᱹᱜ ᱫᱚᱨᱠᱟᱨ ᱛᱟᱦᱮᱸ ᱠᱟᱱᱟ᱾ ᱟᱹᱰᱤ ᱵᱷᱟᱹᱜᱤ ᱥᱤᱱ ᱛᱟᱦᱮᱸ ᱠᱟᱱᱟ᱾ ᱡᱟᱦᱟᱸ ᱧᱮᱞᱚᱜ ᱠᱟᱱᱟ, ᱱᱚᱝᱠᱟ ᱡᱩᱫᱤᱢ ᱠᱟᱹᱢᱤᱭᱟ, ᱦᱮᱸ᱾ ᱮᱱᱠᱷᱟᱱ ᱤᱧᱟᱹᱜ ᱱᱚᱣᱟ ᱞᱳ ᱵᱟᱡᱮᱴ ᱟᱞᱵᱟᱢ ᱫᱚ ᱯᱩᱨᱟᱹᱢ ᱦᱟᱭ ᱵᱟᱡᱮᱴᱚᱜᱼᱟ᱾ ᱦᱟᱭ ᱵᱟᱡᱮᱴᱚᱜᱼᱟ ᱥᱮ? ᱟᱪᱪᱷᱟ, ᱴᱷᱤᱠ ᱜᱮᱭᱟ, ᱥᱤᱱ ᱴᱟ ᱵᱟᱝ ᱜᱟᱱ ᱞᱮᱱᱟ ᱛᱚᱵᱮ᱾ ᱱᱚᱣᱟ ᱥᱤᱱ ᱵᱟᱝ ᱜᱟᱱ ᱞᱮᱱᱟ᱾ ᱟᱪᱪᱷᱟ, ᱟᱨ ᱢᱤᱫ ᱫᱷᱟᱣ ᱞᱤᱧ ᱠᱚᱨᱟᱣᱟ᱾ ᱵᱟᱝ, ᱵᱟᱝ, ᱵᱟᱝ᱾ ᱦᱮᱸ? ᱵᱟᱝ, ᱱᱤᱛᱚᱜ ᱫᱚ ᱵᱟᱝ᱾ ᱫᱚᱥᱨᱟ ᱥᱤᱱ᱾ ᱟᱨᱦᱚᱸ ᱫᱚᱥᱨᱟ? ᱱᱚᱣᱟ ᱫᱚ ᱠᱟᱴ᱾ ᱟᱨ ᱢᱤᱫᱴᱟᱝ? ᱟᱨ ᱢᱤᱫᱴᱟᱝ᱾ ᱪᱮᱫ ᱢᱟᱥᱮ? ᱟᱨ ᱢᱤᱫᱴᱟᱝ᱾ ᱦᱮᱸ? ᱟᱨ ᱢᱤᱫᱴᱟᱝ ᱥᱤᱱ ᱦᱩᱭᱩᱜ ᱠᱟᱱᱟ, ᱟᱪᱪᱷᱟ, ᱟᱢ ᱚᱠᱟᱢ ᱫᱟᱲᱮᱭᱟᱜᱼᱟ? ᱱᱚᱣᱟ ᱛᱩᱞ ᱟᱛᱮ ᱟᱹᱪᱩᱨ ᱥᱮ ᱟᱹᱪᱩᱨ ᱟᱛᱮ ᱛᱩᱞ? ᱟᱹᱪᱩᱨ ᱟᱛᱮ, ᱟᱹᱰᱤ ᱥᱟᱫᱟ ᱱᱚᱣᱟ ᱫᱚ᱾ ᱟᱹᱪᱩᱨ ᱟᱛᱮ ᱛᱩᱞ ᱵᱟ᱾ ᱦᱮᱸ, ᱟᱹᱪᱩᱨ ᱟᱛᱮ ᱛᱩᱞ ᱫᱚᱧ ᱜᱟᱱ᱾ ᱱᱚᱣᱟ ᱫᱚᱧ ᱜᱟᱱᱟ, ᱦᱮᱸ᱾ ᱟᱪᱪᱷᱟ, ᱴᱷᱤᱠ ᱜᱮᱭᱟ ᱛᱚᱵᱮ᱾ ᱪᱚᱞᱚ, ᱞᱳᱠᱮᱥᱚᱱ ᱵᱚ ᱵᱚᱫᱚᱞᱟ᱾ ᱵᱚᱫᱚᱞᱟ ᱵᱚ᱾ ᱚᱱᱛᱮ ᱵᱚ ᱪᱟᱞᱟᱜᱼᱟ᱾ ᱦᱳᱭ, ᱫᱮᱞᱟ ᱛᱚᱵᱮ᱾ ᱫᱮᱞᱟ, ᱦᱤᱨᱳ᱾ ᱢᱮᱰᱟᱢ, ᱢᱮᱰᱟᱢ, ᱦᱮᱸ᱾ ᱢᱮᱰᱟᱢ, ᱦᱮᱸ? ᱱᱚᱜᱼᱚ ᱱᱟ ᱞᱳᱠᱮᱥᱚᱱ ᱴᱷᱮᱱ ᱯᱟᱹᱛᱭᱟᱹᱣ ᱠᱟᱜᱼᱟ᱾ ᱱᱚᱣᱟ ᱟᱞᱵᱟᱢ ᱫᱚ ᱦᱟᱸᱜ ᱟᱹᱰᱤ ᱜᱟᱱ ᱦᱤᱴᱚᱜ ᱛᱟᱵᱚᱱᱟ᱾ ᱦᱮᱸ, ᱦᱤᱴᱚᱜ, ᱦᱤᱴᱚᱜ᱾ ᱞᱳᱠᱮᱥᱚᱱ ᱴᱟ ᱧᱮᱞ ᱢᱮᱥᱮ ᱛᱤᱱ ᱪᱚᱨᱚᱠ᱾ ᱟᱪᱪᱷᱟ, ᱪᱮᱫ ᱥᱤᱱ ᱢᱟᱥᱮ ᱱᱚᱰᱮ? ᱱᱚᱰᱮ ᱟᱹᱪᱩᱨ ᱟᱛᱮ ᱛᱩᱞ ᱵᱟ᱾ ᱦᱳᱭ, ᱦᱳᱭ᱾ ᱟᱹᱪᱩᱨ ᱟᱛᱮ ᱛᱩᱞ ᱵᱟ᱾ ᱮᱱᱟᱧ ᱵᱩᱡᱷᱟᱹᱣ ᱵᱤᱱᱟ ᱥᱮ? ᱦᱮᱸ᱾ ᱴᱷᱤᱠ ᱚᱱᱟ ᱥᱤᱱ᱾ ᱟᱪᱪᱷᱟ, ᱛᱚᱵᱮ ᱤᱧ ᱫᱟᱹᱲ ᱠᱟᱛᱮᱧ ᱦᱤᱡᱩᱜᱼᱟ᱾ ᱫᱟᱹᱲ ᱠᱟᱛᱮᱢ ᱦᱤᱡᱩᱜᱼᱟ? ᱦᱮᱸ᱾ ᱦᱤᱨᱳᱭᱤᱱᱮ ᱟᱹᱪᱩᱨᱚᱜᱼᱟ᱾ ᱟᱪᱪᱷᱟ᱾ ᱟᱹᱪᱩᱨ ᱚᱠᱛᱚ ᱨᱮ ᱩᱱᱤᱢ ᱥᱟᱵᱮᱭᱟ᱾ ᱛᱟᱨᱯᱚᱨᱮᱧ ᱛᱩᱞᱮᱭᱟ᱾ ᱛᱩᱞᱮᱭᱟ᱾ ᱟᱪᱪᱷᱟ, ᱨᱮᱰᱤ᱾ ᱨᱮᱰᱤ ᱛᱚ? ᱠᱮᱢᱮᱨᱟᱢᱮᱱ ᱞᱟᱹᱭ ᱯᱮ᱾ ᱠᱮᱢᱮᱨᱟᱢᱮᱱ, ᱦᱮᱸ᱾ ᱚᱱ ᱠᱚᱨᱚ᱾ ᱦᱩᱭᱱᱟ? ᱠᱟᱴ, ᱠᱮᱢᱮᱨᱟᱢᱮᱱ, ᱠᱟᱴ, ᱠᱟᱴ᱾ ᱪᱮᱫ ᱥᱤᱱ ᱵᱤᱱ ᱠᱚᱨᱟᱣ? ᱤᱧ ᱫᱚ ᱴᱷᱤᱠ ᱜᱤᱧ ᱠᱚᱨᱟᱣ᱾ ᱤᱧ ᱦᱚᱸ ᱵᱮᱥᱟᱜ ᱜᱤᱧ ᱠᱚᱨᱟᱣᱮᱫ ᱛᱟᱦᱮᱸᱫ᱾ ᱱᱩᱭ ᱡᱟᱦᱟᱸ ᱞᱮᱠᱟ ᱯᱟᱝᱠᱷᱟ ᱞᱮᱠᱟᱭ ᱟᱹᱪᱩᱨᱚᱜ ᱠᱟᱱᱟ ᱥᱮ, ᱤᱧᱤᱧ ᱦᱮᱡ ᱮᱱᱟ, ᱛᱤ ᱛᱮ ᱫᱟᱞ ᱵᱟᱡᱟᱣ ᱠᱤᱫᱤᱧ, ᱯᱷᱟᱹᱱᱴᱤᱞ ᱨᱩᱣᱟᱹᱲ ᱮᱱᱟᱹᱧ᱾ ᱟᱡᱟᱜ ᱥᱤᱱ ᱢᱟ ᱚᱱᱟ ᱜᱮ ᱫᱚ, ᱩᱱᱤ ᱟᱹᱪᱩᱨᱚᱜᱼᱟᱭ᱾ ᱟᱢ ᱦᱮᱡ ᱠᱟᱛᱮ ᱩᱱᱤᱢ ᱥᱟᱵᱮᱭᱟ ᱥᱮ? ᱥᱟᱵᱮᱭᱟᱹᱧ ᱵᱟ᱾ ᱦᱮᱸ᱾ ᱟᱫᱚᱧ ᱥᱩᱨ ᱫᱟᱲᱮᱭᱟᱜᱼᱟ ᱛᱚᱵᱮᱧ ᱥᱟᱵᱮᱭᱟ᱾ ᱯᱷᱟᱹᱱᱴᱤᱞ ᱨᱩᱣᱟᱹᱲᱤᱧ᱾ ᱦᱮᱸ? ᱡᱟᱦᱟᱸ ᱵᱟᱲᱟᱭᱚᱜ ᱠᱟᱱᱟ, ᱟᱢ ᱤᱫᱤ ᱠᱟᱛᱮ ᱱᱚᱣᱟ ᱥᱤᱱ ᱫᱚ ᱟᱫᱚ ᱵᱟᱝ ᱜᱟᱱᱚᱜᱼᱟ᱾ ᱤᱧ ᱫᱚᱧ ᱜᱟᱱᱮᱫ ᱜᱮᱭᱟ, ᱢᱮᱰᱟᱢ᱾ ᱦᱤᱨᱳᱭᱤᱱ, ᱟᱢᱮᱢ ᱜᱟᱱᱮᱜᱼᱟ, ᱢᱮᱱᱠᱷᱟᱱ ᱱᱩᱭ ᱯᱷᱞᱚᱯᱮᱫ ᱢᱮᱭᱟ ᱯᱟᱨᱟ᱾ ᱛᱚᱵᱮ ᱟᱨ ᱢᱤᱫ ᱫᱷᱟᱣ ᱞᱤᱧ ᱠᱚᱨᱟᱣᱟ᱾ ᱵᱟᱝᱟ, ᱵᱟᱝᱟ᱾ ᱦᱮᱸ? ᱛᱟᱦᱮᱸ ᱦᱚᱪᱚ᱾ ᱦᱤᱨᱳ ᱜᱮᱵᱚ ᱵᱚᱫᱚᱞ ᱠᱚᱣᱟ ᱵᱟᱠᱷᱟᱱ᱾ ᱵᱟᱝᱟ, ᱵᱟᱝᱟ᱾ ᱦᱤᱨᱳ ᱫᱚ ᱪᱟᱞᱟᱣ ᱦᱩᱭᱩᱜᱼᱟ, ᱪᱟᱞᱟᱣ ᱦᱩᱭᱩᱜᱼᱟ᱾ ᱞᱳ ᱵᱟᱡᱮᱴ ᱟᱞᱵᱟᱢ ᱥᱮ, ᱚᱱᱟ ᱠᱷᱟᱹᱛᱤᱨ ᱤᱧ ᱠᱚ ᱫᱚᱦᱚ ᱠᱟᱹᱫᱤᱧᱟ᱾ ᱟᱪᱪᱷᱟ᱾ ᱟᱪᱪᱷᱟ, ᱴᱷᱤᱠ ᱜᱮᱭᱟ᱾ ᱱᱚᱣᱟ ᱥᱤᱱ ᱫᱚ ᱱᱚᱰᱮ ᱜᱮᱵᱚ ᱠᱟᱴᱟ᱾ ᱦᱮᱸ᱾ ᱟᱨ ᱱᱮᱠᱥᱴ ᱥᱤᱱ᱾ ᱱᱮᱠᱥᱴ ᱱᱚᱣᱟ ᱥᱤᱱ ᱵᱚ ᱵᱚᱫᱚᱞᱟ᱾ ᱪᱮᱫ ᱥᱤᱱ ᱵᱚᱱ ᱵᱚᱫᱚᱞᱟ? ᱥᱤᱱ ᱵᱚ ᱵᱚᱫᱚᱞᱟ, ᱢᱟᱱᱮ ᱥᱮᱨᱮᱧ ᱦᱚᱸᱵᱚ ᱵᱚᱫᱚᱞᱟ᱾ ᱥᱮᱨᱮᱧ ᱦᱚᱸᱵᱚᱱ ᱵᱚᱫᱚᱞᱟ᱾ ᱥᱤᱱ ᱠᱚ ᱥᱮᱨᱮᱧ ᱡᱷᱚᱛᱚ ᱵᱚᱫᱚᱞ᱾ ᱡᱷᱚᱛᱚ ᱵᱚᱫᱚᱞ᱾ ᱢᱟᱱᱮ ᱞᱚᱵ ᱥᱮᱨᱮᱧ ᱫᱚ ᱟᱫᱚ ᱵᱟᱝᱟ? ᱵᱟᱝᱟ᱾ ᱟᱨ ᱪᱮᱫ ᱞᱮᱠᱟᱱ ᱱᱤᱛᱚᱜ ᱫᱚ ᱥᱮᱨᱮᱧ? ᱱᱮᱦᱚᱨ ᱥᱮᱨᱮᱧ᱾ ᱱᱮᱦᱚᱨ ᱥᱮᱨᱮᱧ ᱢᱮ᱾ ᱦᱮᱸ, ᱪᱚᱞᱚ, ᱠᱚᱥᱴᱤᱭᱩᱢ ᱵᱚᱫᱚᱞ ᱵᱤᱱ᱾ ᱠᱚᱥᱴᱤᱭᱩᱢ ᱵᱚᱫᱚᱞ ᱦᱩᱭᱩᱜᱼᱟ᱾ ᱪᱚᱞᱚ ᱛᱚᱵᱮ ᱞᱟᱝ ᱪᱚᱞᱚ, ᱵᱚᱫᱚᱞᱟ᱾ ᱪᱚᱞᱚ, ᱪᱚᱞᱚ᱾ ᱦᱤᱡᱩᱜ ᱵᱤᱱ ᱢᱮᱰᱟᱢ, ᱦᱤᱡᱩᱜ ᱵᱤᱱ᱾ ᱨᱮᱰᱤ ᱮᱱᱟᱞᱤᱧ᱾ ᱨᱮᱰᱤ ᱛᱚ? ᱦᱮᱸ, ᱨᱮᱰᱤ ᱮᱱᱟᱞᱤᱧ, ᱦᱤᱡᱩᱜ ᱵᱤᱱ᱾ ᱞᱚᱜᱚᱱ ᱞᱟᱹᱭ ᱵᱤᱱ, ᱱᱤᱛ ᱫᱚ ᱯᱩᱨᱟᱹ ᱞᱤᱧ ᱜᱟᱱ ᱩᱛᱟᱹᱨᱟ᱾ ᱱᱮᱦᱚᱨ ᱥᱮᱨᱮᱧ ᱫᱚ ᱯᱩᱨᱟᱹ ᱞᱤᱧ ᱜᱟᱱ ᱩᱛᱟᱹᱨᱟ᱾ ᱢᱮᱰᱟᱢ, ᱱᱚᱣᱟ ᱫᱚ ᱪᱮᱫ ᱵᱤᱱ ᱪᱤᱠᱟᱹ ᱠᱮᱜᱼᱟ ᱢᱮᱰᱟᱢ? ᱵᱟᱝᱟ, ᱵᱟᱝ, ᱱᱚᱣᱟ ᱪᱮᱫ ᱪᱟᱹᱞᱩ ᱟᱠᱟᱱᱟ? ᱥᱤᱱ ᱟᱹᱣᱨᱤ ᱥᱴᱟᱨᱴᱚᱜ ᱠᱷᱚᱱ ᱜᱮ᱾ ᱟᱹᱣᱨᱤ ᱥᱴᱟᱨᱴᱚᱜ ᱫᱚ ᱪᱮᱫᱟᱜ ᱵᱤᱱ ᱛᱷᱟᱯᱟ ᱠᱤᱫᱤᱧᱟ? ᱟᱪᱪᱷᱟ, ᱱᱚᱣᱟ ᱪᱮᱫ ᱥᱤᱱ ᱪᱟᱹᱞᱩ ᱟᱠᱟᱱᱟ? ᱟᱹᱵᱤᱱ ᱪᱮᱫ ᱜᱮᱴᱚᱯ ᱵᱤᱱ ᱦᱚᱨᱚᱜ ᱠᱟᱜᱼᱟ? ᱟᱹᱵᱤᱱᱟᱜ ᱜᱮᱴᱚᱯ ᱧᱮᱞ ᱵᱤᱱ ᱢᱟᱲᱟᱝ᱾ ᱱᱚᱣᱟ ᱟᱹᱵᱤᱱ ᱜᱮᱵᱤᱱ ᱞᱟᱹᱭ ᱠᱮᱫ ᱫᱚ ᱴᱨᱟᱰᱤᱥᱚᱱᱟᱞ ᱜᱮᱴᱚᱯ ᱦᱩᱭᱩᱜᱼᱟ᱾ ᱳᱦᱳ, ᱴᱨᱟᱰᱤᱥᱚᱱᱟᱞ ᱫᱚ ᱴᱨᱟᱰᱤᱥᱚᱱᱟᱞ ᱜᱮ᱾ ᱦᱮᱸ᱾ ᱚᱱᱟ ᱵᱩᱴ ᱥᱩᱴ ᱠᱚᱫᱚ ᱵᱟᱝ ᱞᱟᱜᱟᱜᱼᱟ, ᱪᱚᱥᱢᱟ ᱠᱚᱫᱚ᱾ ᱵᱩᱴ ᱠᱚ ᱪᱚᱥᱢᱟ ᱠᱚᱫᱚ ᱵᱟᱝ ᱞᱟᱜᱟᱜᱼᱟ? ᱵᱟᱝ, ᱚᱱᱟ ᱠᱚᱫᱚ ᱨᱟᱲᱟᱭ ᱵᱤᱱ᱾ ᱚᱱᱛᱮ ᱨᱟᱲᱟᱭ ᱵᱤᱱ, ᱨᱟᱲᱟᱭ ᱵᱤᱱ᱾ ᱨᱟᱲᱟᱭ ᱦᱩᱭᱩᱜᱼᱟ? ᱨᱟᱲᱟᱭ ᱵᱤᱱ᱾ ᱟᱪᱪᱷᱟ, ᱴᱷᱤᱠ ᱜᱮᱭᱟ, ᱛᱚᱵᱮ ᱞᱤᱧ ᱨᱟᱲᱟᱭᱮᱜᱼᱟ᱾ ᱢᱟᱥᱮ ᱪᱮᱫ, ᱚᱠᱟ ᱞᱮᱠᱟᱱᱟᱜ ᱠᱚᱨᱟᱣ ᱦᱩᱭᱩᱜᱼᱟ? ᱯᱩᱭᱞᱩ ᱫᱚ ᱦᱩᱭᱩᱜ ᱠᱟᱱᱟ, ᱦᱮᱸ᱾ ᱚᱱᱟ ᱫᱚ ᱱᱮᱦᱚᱨ ᱥᱮᱨᱮᱧ᱾ ᱟᱪᱪᱷᱟ᱾ ᱡᱚᱦᱟᱨ ᱡᱚᱦᱟᱨ ᱢᱟᱨᱟᱝ ᱵᱩᱨᱩ, ᱦᱮᱸ᱾ ᱡᱚᱦᱟᱨ ᱡᱟᱦᱮᱨ ᱟᱭᱳ᱾ ᱟᱪᱪᱷᱟ, ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱟᱭᱳ᱾ ᱥᱴᱟᱨᱴ ᱟᱹᱞᱤᱧ᱾ ᱠᱮᱢᱨᱟᱢᱮᱱ ᱞᱟᱹᱭᱟᱭ ᱵᱤᱱ᱾ ᱠᱮᱢᱨᱟᱢᱮᱱ ᱚᱱ᱾ ᱥᱴᱟᱨᱴ᱾ ᱡᱚᱦᱟᱨ᱾ ᱚᱱᱠᱟ ᱫᱚ ᱵᱟᱝᱟ᱾ ᱟᱫᱚ? ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱚᱦᱟᱨ ᱡᱟᱦᱮᱨ ᱟᱭᱳ, ᱦᱮᱸ᱾ ᱟᱹᱰᱤ ᱵᱷᱟᱹᱜᱤ ᱧᱚᱜ ᱥᱮ ᱵᱨᱮᱠ ᱥᱴᱟᱭᱤᱞ ᱛᱮ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱚᱦᱟᱨ ᱡᱟᱦᱮᱨ ᱟᱭᱳ, ᱡᱚᱦᱟᱨ ᱡᱚᱦᱟᱨ ᱢᱟᱨᱟᱝ᱾ ᱱᱚᱣᱟ ᱪᱮᱫ ᱵᱤᱱ? ᱦᱮᱸ? ᱵᱟᱝᱟ, ᱱᱚᱣᱟ ᱫᱚ ᱪᱮᱫ ᱥᱤᱱ ᱵᱤᱱ ᱠᱚᱨᱟᱣ? ᱢᱟᱨᱟᱝ ᱵᱩᱨᱩ ᱡᱟᱦᱮᱨ ᱟᱭᱳ᱾ ᱦᱮᱸ, ᱢᱟᱨᱟᱝ ᱟᱹᱵᱤᱱ ᱵᱩᱨᱩ᱾ ᱱᱚᱝᱠᱟ ᱵᱤᱱ ᱮᱱᱮᱡ ᱠᱷᱟᱱ ᱵᱚᱸᱜᱟ ᱵᱩᱨᱩ ᱠᱚ ᱫᱚᱱ ᱫᱚᱱ ᱛᱮᱠᱚ ᱧᱤᱨ ᱪᱟᱵᱟᱜᱼᱟ᱾ ᱧᱤᱨ ᱟᱠᱚ? ᱦᱮᱸ᱾ ᱛᱚᱵᱮ ᱚᱠᱟ ᱞᱮᱠᱟ ᱞᱤᱧ ᱮᱱᱮᱡᱟ? ᱚᱠᱟ ᱞᱮᱠᱟ ᱵᱤᱱ ᱮᱱᱮᱡᱟ? ᱦᱮᱸ? ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱚᱦᱟᱨ ᱡᱟᱦᱮᱨ ᱟᱭᱳ᱾ ᱦᱮᱸ᱾ ᱤᱧ ᱠᱚᱨᱟᱣ ᱠᱟᱛᱮᱧ ᱫᱮᱠᱷᱟᱭᱟ, ᱚᱱᱟ ᱵᱤᱱ ᱠᱚᱨᱟᱣ ᱵᱤᱱ᱾ ᱦᱮᱸ᱾ ᱱᱚᱝᱠᱟ, ᱴᱷᱤᱠ ᱱᱚᱝᱠᱟ, ᱦᱮᱸ᱾ ᱱᱚᱝᱠᱟ, ᱦᱮᱸ᱾ ᱱᱚᱝᱠᱟᱭ ᱵᱤᱱ, ᱦᱮᱸ᱾ ᱱᱚᱝᱠᱟᱭ ᱵᱤᱱ, ᱟᱪᱪᱷᱟ᱾ ᱱᱚᱝᱠᱟᱭ ᱵᱤᱱ᱾ ᱱᱚᱝᱠᱟ ᱵᱟ? ᱛᱟᱯᱚᱨᱮ ᱱᱚᱝᱠᱟ? ᱦᱮᱸ, ᱦᱮᱸ᱾ ᱟᱨ ᱥᱮᱨᱮᱧ ᱦᱚᱸ ᱟᱹᱵᱤᱱᱟᱜ ᱢᱚᱪᱟ ᱛᱮᱜᱮ ᱥᱮᱨᱮᱧ ᱠᱟᱛᱮ ᱵᱤᱱ ᱮᱱᱮᱡᱟ᱾ ᱟᱹᱞᱤᱧ ᱜᱮᱞᱤᱧ ᱥᱮᱨᱮᱧᱟ ᱵᱟ? ᱟᱹᱵᱤᱱ ᱜᱮᱵᱤᱱ ᱥᱮᱨᱮᱧᱟ, ᱟᱹᱵᱤᱱ ᱜᱮᱵᱤᱱ ᱮᱱᱮᱡᱟ᱾ ᱟᱪᱪᱷᱟ᱾ ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱚᱱᱟ ᱥᱮᱨᱮᱧ ᱟᱸᱡᱚᱢᱟᱜ ᱫᱚ ᱵᱟᱹᱱᱩᱜ ᱛᱮ? ᱥᱮᱨᱮᱧ ᱟᱸᱡᱚᱢ ᱫᱚ ᱵᱟᱝ, ᱞᱚ ᱵᱟᱡᱮᱴ ᱟᱞᱵᱟᱢ ᱫᱚ ᱥᱮᱨᱮᱧᱟᱜ ᱠᱚᱫᱚ ᱵᱟᱹᱱᱩᱜᱼᱟ᱾ ᱦᱳᱭ ᱛᱚᱵᱮ ᱢᱟ, ᱱᱚᱛᱮ ᱵᱟ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱚᱦᱟᱨ ᱡᱟᱦᱮᱨ ᱟᱭᱳ᱾ ᱠᱟᱴ, ᱠᱟᱴ, ᱠᱟᱴ᱾ ᱡᱚᱦᱟᱨ ᱡᱚᱦᱟᱨ᱾ ᱠᱮᱢᱮᱨᱟᱢᱮᱱ, ᱠᱮᱢᱮᱨᱟ ᱠᱟᱴ᱾ ᱪᱚᱞᱚ ᱢᱮᱰᱟᱢ, ᱚᱠᱟ ᱞᱮᱠᱟ ᱜᱟᱱ ᱮᱱ ᱛᱟᱹᱞᱤᱧᱟ? ᱜᱟᱱ? ᱦᱳᱭ᱾ ᱟᱹᱰᱤ ᱠᱚᱲᱟ ᱜᱟᱱ ᱟᱠᱟᱱᱟ᱾ ᱟᱹᱰᱤ ᱠᱚᱲᱟ ᱥᱮ? ᱜᱟᱱᱚᱜ ᱠᱟᱱᱟ᱾ ᱜᱟᱱ ᱟᱠᱟᱱᱟ ᱱᱤᱛᱚᱜ ᱫᱚ᱾ ᱱᱤᱛᱚᱜ ᱫᱚ ᱡᱚᱢ ᱞᱟᱝ ᱥᱮᱱᱚᱜᱼᱟ᱾ ᱢᱮᱰᱟᱢ, ᱟᱫᱚ ᱟᱹᱰᱤ ᱡᱳᱨ ᱨᱮᱸᱜᱮᱡ ᱠᱮᱫ ᱞᱤᱧᱟ, ᱡᱚᱢ ᱠᱟᱹᱴᱤᱡ ᱧᱟᱢ ᱠᱚᱜ ᱠᱷᱟᱱ ᱱᱟᱯᱟᱭ ᱠᱚᱜᱼᱟ᱾ ᱵᱟᱲᱟᱭ ᱜᱤᱭᱟᱹᱧ ᱟᱯᱮ ᱫᱚᱯᱮ ᱨᱮᱸᱜᱮᱡ ᱜᱮᱭᱟ᱾ ᱨᱮᱸᱜᱮᱡ ᱠᱷᱟᱹᱛᱤᱨ ᱛᱮᱜᱮ ᱛᱚ ᱱᱚᱣᱟ ᱞᱚ ᱵᱟᱡᱮᱴ ᱟᱞᱵᱟᱢ ᱨᱮ ᱪᱟᱱᱥ ᱤᱧ ᱮᱢ ᱟᱠᱟᱫ ᱢᱮᱭᱟ᱾ ᱚᱱᱟ ᱦᱚᱸ ᱟᱢ ᱵᱟᱵᱟ ᱥᱟᱞᱟᱜ ᱤᱧ ᱨᱚᱯᱚᱲ ᱠᱟᱱᱟ᱾ ᱡᱟᱦᱟᱸ ᱜᱮ 20-30 ᱴᱟᱠᱟ ᱦᱩᱭᱩᱜ ᱛᱟᱢᱟ᱾ ᱢᱮᱰᱟᱢ, ᱚᱱᱟ ᱫᱚ ᱵᱟᱝᱟ᱾ ᱢᱮᱱ ᱫᱚ ᱟᱹᱰᱤ ᱜᱟᱱ ᱞᱤᱧ ᱯᱚᱨᱤᱥᱨᱚᱢ ᱠᱮᱜᱼᱟ ᱥᱮ᱾ ᱦᱳᱭ᱾ ᱨᱮᱸᱜᱮᱡ ᱟᱠᱟᱫ ᱞᱤᱧᱟ, ᱨᱮᱸᱜᱮᱡ᱾ ᱦᱳᱭ᱾ ᱵᱟᱲᱟᱭ ᱜᱤᱭᱟᱹᱧ ᱟᱢ ᱦᱚᱸᱢ ᱨᱮᱸᱜᱮᱡ ᱜᱮᱭᱟ᱾ ᱨᱮᱸᱜᱮᱡ ᱠᱷᱟᱹᱛᱤᱨ ᱛᱮᱜᱮ ᱛᱚ ᱱᱚᱣᱟ ᱞᱚ ᱵᱟᱡᱮᱴ ᱟᱞᱵᱟᱢ ᱨᱮ ᱵᱟᱱᱟ ᱦᱚᱲ ᱪᱟᱱᱥ ᱤᱧ ᱮᱢ ᱟᱠᱟᱫ ᱵᱮᱱᱟ ᱥᱮ᱾ ᱵᱟᱲᱟᱭᱚᱜ ᱠᱟᱱᱟ, ᱡᱚᱢᱟᱜ ᱫᱚ ᱛᱮᱦᱮᱧ ᱵᱟᱝ ᱧᱟᱢᱚᱜᱼᱟ᱾ ᱫᱟᱜ ᱧᱩ ᱠᱟᱛᱮ ᱞᱟᱝ ᱛᱟᱦᱮᱱᱟ᱾ ᱦᱤᱨᱳᱭᱤᱱ, ᱫᱟᱜ ᱮᱢ ᱟᱹᱜᱩ ᱠᱟᱜᱼᱟ, ᱫᱟᱜ᱾ ᱪᱮᱫ? ᱪᱮᱫ ᱮᱢ ᱞᱟᱹᱭ ᱠᱮᱜᱼᱟ? ᱫᱟᱜ᱾ ᱫᱟᱜ ᱡᱚᱝ ᱥᱩᱨ ᱠᱟᱜ ᱢᱮ᱾ ᱱᱚᱣᱟ ᱥᱤᱱ ᱛᱟᱞᱟ ᱠᱚᱨᱮ ᱫᱚ ᱚᱠᱟᱨᱮ ᱢᱟᱥᱮ ᱟᱢ ᱫᱚ ᱫᱟᱜ ᱡᱚᱝ ᱥᱩᱨᱮᱫ ᱢᱮᱭᱟ? ᱫᱟᱜ ᱡᱚᱝ ᱫᱚ ᱵᱟᱝᱟ, ᱫᱟᱜ ᱡᱚᱝ ᱫᱚ ᱵᱟᱝᱟ᱾ ᱫᱟᱜ ᱡᱚᱝ ᱫᱚ ᱱᱚᱣᱟ ᱥᱤᱱ ᱛᱟᱞᱟ ᱨᱮᱫᱚ ᱠᱟᱴ᱾ ᱟᱹᱵᱤᱱ ᱱᱚᱰᱮ ᱯᱨᱮᱠᱴᱤᱥ ᱦᱟᱛᱟᱲ ᱵᱤᱱ᱾ ᱦᱮᱸ᱾ ᱤᱧᱤᱧ ᱥᱮᱱᱚᱜ ᱠᱟᱱᱟ, ᱡᱚᱢ ᱠᱟᱛᱮ ᱦᱤᱡᱩᱜ ᱠᱟᱱᱟ᱾ ᱡᱚᱢ ᱞᱚᱜᱚᱱ ᱯᱨᱮᱠᱴᱤᱥ ᱵᱤᱱ, ᱯᱨᱮᱠᱴᱤᱥ ᱵᱤᱱ᱾ ᱠᱟᱹᱞᱤ ᱢᱮᱰᱟᱢ ᱫᱚ ᱪᱮᱫ ᱦᱚᱸ ᱵᱟᱝ᱾ ᱠᱟᱹᱞᱤ ᱢᱮᱰᱟᱢ ᱫᱚ ᱠᱷᱟᱹᱞᱤ ᱟᱡᱟᱜ ᱜᱮ ᱞᱟᱡ ᱫᱚ ᱧᱮᱞ ᱧᱟᱢᱮᱜᱼᱟ᱾ ᱟᱞᱟᱝᱟᱜ ᱫᱚ ᱞᱟᱡ ᱫᱚ ᱵᱟᱹᱱᱩᱜ᱾ ᱪᱮᱫ? ᱠᱟᱹᱞᱤ ᱵᱤᱱ ᱢᱮᱱ ᱠᱮᱭᱟ? ᱵᱟᱝᱟ᱾ ᱵᱟᱝᱟ, ᱵᱟᱝᱟ᱾ ᱵᱟᱝᱟ, ᱵᱟᱝᱟ, ᱦᱳᱭ ᱞᱤᱧ ᱯᱨᱮᱠᱴᱤᱥᱮᱜᱼᱟ᱾ ᱦᱮᱸ, ᱯᱨᱮᱠᱴᱤᱥ ᱵᱤᱱ, ᱯᱨᱮᱠᱴᱤᱥ ᱵᱤᱱ᱾ ᱡᱚᱦᱟᱨ, ᱢᱟᱨᱟᱝ ᱵᱩᱨᱩ, ᱡᱚᱦᱟᱨ, ᱡᱚᱦᱟᱨ, ᱡᱟᱦᱮᱨ ᱟᱭᱳ, ᱡᱟᱦᱟᱸ ᱨᱮᱜᱮ ᱦᱮᱱᱟᱜ ᱯᱮᱭᱟ, ᱟᱬᱜᱚ ᱦᱤᱡᱩᱜ ᱯᱮ᱾ ᱫᱟᱠᱟ ᱠᱟᱹᱡ ᱮᱢᱟᱞᱤᱧ ᱯᱮ᱾ ᱫᱟᱠᱟ ᱠᱟᱹᱴᱤᱡ ᱮᱢᱟᱞᱤᱧ ᱯᱮ᱾